ᱡᱚᱦᱟᱨ, ᱥᱟᱹᱜᱩᱱ ᱯᱷᱩᱨᱜᱟᱹᱞ ᱢᱟᱦᱟ᱾ ᱛᱚ ᱛᱚᱵᱮ ᱦᱩᱭᱩᱜ ᱠᱟᱱᱟ ᱛᱮᱦᱮᱧ 15 ᱚᱜᱚᱥᱴ 2023᱾ ᱛᱮᱦᱮᱧ ᱫᱚ ᱦᱩᱭᱩᱜ ᱠᱟᱱᱟ ᱟᱵᱚ ᱥᱤᱧᱚᱛ ᱫᱤᱥᱚᱢ ᱨᱮᱭᱟᱜ ᱯᱷᱩᱨᱜᱟᱹᱞ ᱢᱟᱦᱟ᱾ ᱛᱚᱵᱮ 1947, 15 ᱚᱜᱚᱥᱴ, ᱛᱚ ᱤᱱᱟᱹ ᱦᱤᱞᱳᱜ ᱟᱵᱚ ᱱᱚᱣᱟ ᱥᱤᱧᱚᱛ ᱫᱤᱥᱚᱢ ᱯᱷᱩᱨᱜᱟᱹᱞ ᱞᱮᱱᱟ᱾ ᱛᱚ ᱤᱱᱟᱹ ᱦᱤᱞᱳᱜ ᱠᱷᱚᱱ ᱟᱵᱚ ᱡᱚᱛᱚ ᱥᱟᱞ ᱜᱮ, ᱵᱟᱝᱢᱟ ᱡᱚᱛᱚ ᱵᱚᱨᱥᱚ ᱜᱮ ᱟᱵᱚ ᱱᱚᱣᱟ 15 ᱚᱜᱚᱥᱴ ᱫᱚ ᱯᱷᱩᱨᱜᱟᱹᱞ ᱢᱟᱦᱟ ᱢᱮᱱᱛᱮ ᱵᱚᱱ ᱯᱟᱞᱚᱱ ᱟᱹᱜᱩᱭᱮᱫᱼᱟ᱾ ᱛᱚᱵᱮ ᱱᱚᱣᱟ ᱯᱷᱩᱨᱜᱟᱹᱞ ᱢᱟᱦᱟ ᱨᱮ ᱤᱧ ᱢᱤᱫ ᱠᱟᱛᱷᱟᱧ ᱞᱟᱹᱭᱟ᱾ ᱱᱚᱣᱟ ᱥᱤᱧᱚᱛ ᱫᱤᱥᱚᱢ ᱨᱮᱱ ᱯᱨᱚᱛᱷᱚᱢ ᱢᱟᱹᱱᱢᱤ ᱡᱟᱦᱟᱸ ᱠᱤ ᱟᱵᱚ ᱱᱚᱣᱟ ᱥᱤᱧᱚᱛ ᱫᱤᱥᱚᱢ ᱨᱮᱠᱚ ᱛᱟᱦᱮᱸ ᱮᱛᱚᱦᱚᱵ ᱞᱮᱱᱟ, ᱩᱱᱠᱩ ᱫᱚᱠᱚ ᱦᱩᱭᱩᱜ ᱠᱟᱱᱟ ᱟᱹᱫᱤᱵᱟᱹᱥᱤ᱾ ᱛᱚ ᱚᱱᱟ ᱟᱹᱫᱤᱵᱟᱹᱥᱤ ᱵᱷᱤᱛᱨᱤ ᱨᱮ ᱟᱵᱚ ᱟᱹᱫᱤᱵᱟᱹᱥᱤ ᱢᱤᱫᱴᱤᱡ ᱢᱮᱱᱟᱜ ᱵᱚᱱᱟ, ᱡᱟᱦᱟᱸ ᱠᱤ ᱟᱵᱚ ᱥᱟᱱᱛᱟᱲᱤ ᱵᱟ ᱥᱟᱱᱛᱷᱟᱲᱤ ᱢᱮᱱᱛᱮ ᱠᱚ ᱵᱟᱰᱟᱭᱚᱜ ᱠᱟᱱᱟ ᱵᱚᱱ᱾ ᱛᱚ ᱱᱚᱣᱟ ᱥᱟᱱᱛᱟᱲᱤ ᱴᱨᱟᱭᱤᱵᱽ ᱨᱮᱱ ᱛᱮᱦᱮᱧ ᱱᱚᱣᱟ ᱡᱟᱦᱟᱸ 76 ᱯᱷᱩᱨᱜᱟᱹᱞ ᱢᱟᱦᱟ ᱫᱷᱟᱹᱨᱤᱡ ᱛᱮ, ᱛᱮᱦᱮᱧ ᱫᱷᱟᱹᱨᱤᱡ ᱛᱮ ᱟᱠᱚ ᱥᱟᱱᱛᱟᱲᱤ ᱥᱟᱱᱛᱟᱲᱤ ᱵᱚᱭᱦᱟ ᱵᱩᱦᱤᱱ ᱵᱷᱤᱛᱨᱤ ᱨᱮ ᱪᱤᱠᱤ ᱵᱟᱠᱷᱟᱨ ᱛᱩᱯᱩᱫ ᱪᱟᱹᱞᱩ ᱟᱠᱟᱱᱟ᱾ ᱛᱚ ᱱᱚᱣᱟ ᱤᱫᱤ ᱠᱟᱛᱮ ᱟᱵᱚ ᱵᱚᱱ ᱠᱟᱛᱷᱟᱜᱼᱟ᱾ ᱛᱚ ᱱᱚᱣᱟ ᱟᱵᱚ ᱡᱟᱦᱟᱸ ᱥᱟᱱᱛᱟᱲᱤ ᱴᱨᱟᱭᱤᱵᱽ ᱢᱮᱱᱟᱜ ᱵᱚᱱᱟ, ᱛᱚ ᱱᱚᱣᱟ ᱟᱵᱚ ᱥᱤᱧᱚᱛ ᱫᱤᱥᱚᱢ ᱨᱮᱢᱟ ᱢᱮᱱᱟᱜ ᱵᱚᱱ ᱜᱮᱭᱟ, ᱚᱱᱟ ᱵᱟᱦᱨᱮ ᱨᱮᱦᱚᱸ ᱢᱮᱱᱟᱜ ᱵᱚᱱ ᱜᱮᱭᱟ᱾ ᱛᱚᱵᱮ ᱱᱚᱣᱟ ᱪᱤᱠᱤ ᱤᱫᱤ ᱠᱟᱛᱮ ᱛᱮᱦᱮᱧ ᱡᱟᱦᱟᱸ ᱵᱚ ᱛᱩᱯᱩᱫ ᱠᱟᱱᱟ, ᱟᱵᱚ ᱟᱵᱚ ᱵᱷᱤᱛᱨᱤ ᱨᱮ ᱞᱟᱹᱲᱦᱟᱹᱭ ᱦᱩᱭᱩᱜ ᱠᱟᱱᱟ, ᱛᱚ ᱱᱚᱣᱟ ᱫᱚ ᱟᱹᱰᱤ ᱵᱩᱜᱤᱭᱟᱱ ᱠᱟᱛᱷᱟ ᱫᱚ ᱵᱟᱝ ᱠᱟᱱᱟ, ᱱᱚᱣᱟ ᱫᱚ ᱟᱹᱰᱤ ᱵᱟᱹᱲᱤᱡᱟᱱ ᱠᱟᱛᱷᱟ ᱠᱟᱱ ᱜᱮᱭᱟ᱾ ᱛᱚ ᱟᱵᱚ ᱦᱩᱭᱩᱜ ᱠᱟᱱᱟ ᱵᱚ ᱥᱟᱱᱛᱟᱞᱤ, ᱟᱨ ᱱᱚᱣᱟ ᱫᱚ ᱦᱩᱭᱩᱜ ᱠᱟᱱᱟ ᱟᱵᱚᱣᱟᱜ ᱡᱟᱦᱟᱸ ᱵᱷᱟᱥᱟ ᱛᱟᱵᱚ ᱢᱮᱱᱟᱜᱼᱟ, ᱚᱱᱟ ᱦᱚᱸ ᱥᱟᱱᱛᱟᱲᱤ ᱵᱷᱟᱥᱟ ᱜᱮᱵᱚ ᱢᱮᱱᱟ᱾ ᱛᱚ ᱱᱚᱣᱟ ᱥᱟᱱᱛᱟᱲᱤ ᱵᱷᱟᱥᱟ ᱫᱚ ᱟᱵᱚ ᱡᱚᱛᱚ ᱥᱟᱱᱛᱟᱲ ᱦᱚᱲ ᱦᱚᱯᱚᱱ ᱜᱮᱵᱚᱱ ᱨᱚᱲᱟ᱾ ᱛᱚ ᱱᱚᱣᱟ ᱤᱫᱤ ᱠᱟᱛᱮ, ᱱᱚᱣᱟ ᱵᱷᱟᱥᱟ ᱟᱨ ᱱᱚᱣᱟ ᱪᱤᱠᱤ, ᱛᱚ ᱱᱚᱣᱟ ᱤᱫᱤ ᱠᱟᱛᱮ ᱦᱚᱸ ᱱᱚᱣᱟ ᱨᱮ ᱢᱤᱫᱴᱟᱝ ᱧᱮᱞᱚᱜᱚᱜ ᱠᱟᱱᱟ ᱡᱟᱦᱟᱸ ᱠᱤ ᱰᱤᱯᱷᱟᱨᱮᱱᱥ ᱢᱮᱱᱟᱜᱼᱟ, ᱛᱚ ᱵᱷᱟᱥᱟ ᱟᱨ ᱪᱤᱠᱤ ᱵᱷᱤᱛᱨᱤ ᱨᱮ ᱡᱟᱦᱟᱸ ᱠᱚ ᱢᱮᱱᱮᱜᱼᱟ᱾ ᱛᱚ ᱱᱚᱣᱟ ᱤᱫᱤ ᱠᱟᱛᱮ ᱵᱤᱨᱳᱫᱷ ᱦᱚᱸ ᱦᱩᱭᱩᱜ ᱠᱟᱱᱟ ᱚᱞ ᱪᱤᱠᱤ ᱨᱮᱭᱟᱜ᱾ ᱛᱚ ᱚᱱᱟ ᱨᱮᱭᱟᱜ ᱠᱟᱨᱚᱱ ᱟᱵᱚ ᱡᱩᱫᱤ ᱵᱚ ᱧᱮᱞ ᱥᱟᱱᱟᱭᱮᱫ ᱵᱚᱱᱟ ᱪᱮᱫ ᱪᱤᱠᱟ ᱠᱚ ᱵᱤᱨᱳᱫᱷᱮᱜᱼᱟ, ᱟᱯᱮ ᱡᱩᱫᱤ ᱚᱱᱟ ᱧᱮᱞ ᱥᱟᱱᱟᱭᱮᱫ ᱯᱮᱭᱟ ᱪᱮᱫ ᱪᱤᱠᱟ ᱠᱚ ᱵᱤᱨᱳᱫᱷᱮᱜᱼᱟ ᱦᱚᱲ, ᱛᱚ ᱟᱯᱮ ᱱᱚᱣᱟ ᱵᱷᱤᱰᱤᱭᱳ ᱧᱮᱞ ᱯᱮ᱾ ᱟᱨ ᱢᱩᱪᱟᱹᱫ ᱨᱤᱧ ᱞᱟᱹᱭ ᱟᱯᱮᱭᱟ ᱚᱠᱟ ᱵᱷᱤᱰᱤᱭᱳ ᱨᱮ ᱚᱱᱟ ᱯᱮ ᱥᱚᱴᱷᱤᱠ ᱡᱤᱱᱤᱥ ᱯᱮ ᱧᱟᱢ ᱫᱟᱲᱮᱭᱟᱜᱼᱟ᱾ ᱛᱚ ᱮᱛᱚᱦᱚᱵ ᱠᱟᱛᱷᱟ ᱦᱩᱭᱩᱜ ᱠᱟᱱᱟ ᱟᱵᱚ ᱱᱚᱣᱟ ᱡᱟᱦᱟᱸ ᱢᱮᱱᱟᱜᱼᱟ ᱚᱞ ᱪᱤᱠᱤ᱾ ᱛᱚ ᱱᱚᱣᱟ ᱚᱞ ᱪᱤᱠᱤ ᱫᱚ ᱚᱠᱟ ᱠᱷᱚᱱ ᱦᱮᱡ ᱮᱱᱟ? ᱟᱨ ᱡᱟᱦᱟᱸ ᱟᱵᱚ ᱵᱚᱱ ᱢᱮᱱᱮᱜᱼᱟ ᱟᱨ ᱢᱤᱫᱴᱤᱡ ᱢᱮᱱᱟᱜᱼᱟ ᱨᱳᱢᱟᱱ ᱥᱟᱱᱛᱟᱲᱤ ᱵᱟᱝᱢᱟ ᱫᱮᱵᱽᱱᱟᱜᱚᱨᱤ ᱥᱟᱱᱛᱟᱲᱤ, ᱚᱱᱟ ᱚᱠᱟ ᱠᱷᱚᱱ ᱦᱮᱡ ᱮᱱᱟ? ᱛᱚ ᱚᱱᱟ ᱮᱛᱚᱦᱚᱵ ᱵᱚ ᱯᱟᱸᱡᱟ ᱞᱮᱠᱷᱟᱱ ᱟᱵᱚ ᱡᱚᱛᱷᱟᱛ ᱠᱟᱛᱷᱟ ᱵᱚ ᱧᱟᱢ ᱫᱟᱲᱮᱭᱟᱜᱼᱟ ᱡᱮ ᱚᱞ ᱪᱤᱠᱤ ᱵᱩᱜᱤᱭᱟ ᱪᱮ ᱦᱟᱱᱟ ᱡᱟᱦᱟᱸ ᱫᱚ ᱨᱳᱢᱟᱱ ᱟᱨ ᱫᱮᱵᱽᱱᱟᱜᱽᱨᱤ, ᱚᱱᱟ ᱪᱤᱠᱤ ᱵᱩᱜᱤᱭᱟ ᱟᱵᱚ ᱥᱟᱱᱛᱟᱲᱤ ᱵᱷᱟᱥᱟ ᱞᱟᱹᱜᱤᱫ ᱛᱮ᱾ ᱛᱚ ᱮᱛᱚᱦᱚᱵ ᱠᱟᱛᱷᱟ ᱦᱩᱭᱱᱟ ᱡᱟᱦᱟᱸ ᱟᱵᱚ ᱚᱞ ᱪᱤᱠᱤ, ᱱᱚᱣᱟ ᱫᱚ ᱠᱤᱱ ᱡᱟᱦᱟᱸ ᱠᱤᱱ ᱚᱰᱚᱠ ᱟᱠᱟᱫᱼᱟ ᱜᱩᱨᱩ ᱜᱚᱢᱠᱮ ᱛᱤᱠᱤᱱ, ᱡᱟᱦᱟᱸ ᱟᱵᱚ ᱯᱚᱱᱰᱤᱛ ᱨᱚᱜᱷᱩᱱᱟᱛᱷ ᱜᱩᱨᱩ ᱜᱚᱢᱠᱮ ᱛᱤᱠᱤᱱ ᱠᱤᱱ ᱚᱰᱚᱠ ᱟᱠᱟᱫᱼᱟ᱾ ᱟᱨ ᱡᱟᱦᱟᱸ ᱦᱩᱭᱱᱟ ᱨᱳᱢᱟᱱ ᱵᱟᱝᱢᱟ ᱫᱮᱵᱽᱱᱟᱜᱽᱨᱤ, ᱡᱟᱦᱟᱸ ᱟᱵᱚ ᱢᱮᱱᱮᱫ ᱨᱳᱢᱟᱱ, ᱨᱳᱢᱟᱱ ᱥᱟᱱᱛᱟᱲᱤ ᱡᱟᱦᱟᱸ ᱢᱮᱱᱟᱜᱼᱟ, ᱚᱱᱟ ᱫᱚ ᱯᱚᱞ ᱳᱞᱟᱯ ᱵᱚᱰᱤᱱ ᱛᱤᱠᱤᱱ ᱠᱤᱱ ᱚᱰᱚᱠ ᱟᱠᱟᱫᱼᱟ᱾ ᱛᱚ ᱠᱚ ᱢᱮᱱᱮᱫᱼᱟ ᱡᱟᱦᱟᱸ ᱚᱞ ᱪᱤᱠᱤ ᱫᱚ ᱥᱩᱫᱷ ᱞᱮᱠᱟᱛᱮ ᱵᱟᱝ ᱚᱞᱚᱜᱚᱜ ᱠᱟᱱᱟ᱾ ᱡᱟᱦᱟᱸ ᱨᱳᱢᱟᱱ ᱢᱮᱱᱟᱜᱼᱟ, ᱨᱳᱢᱟᱱ ᱪᱤᱠᱤ ᱡᱟᱦᱟᱸ ᱥᱟᱱᱛᱟᱲᱤ ᱵᱟᱠᱷᱨᱟ ᱠᱚ ᱚᱞᱮᱜᱼᱟ, ᱛᱚ ᱚᱱᱟ ᱛᱮᱫᱚ ᱯᱩᱨᱟᱹ ᱯᱩᱥᱴᱟᱹᱣ ᱥᱟᱺᱦᱤᱡ ᱚᱞᱚᱜᱚᱜ ᱠᱟᱱᱟ ᱟᱨ ᱚᱞ ᱪᱤᱠᱤ ᱛᱮᱫᱚ ᱵᱟᱝ ᱚᱞᱚᱜᱚᱜ ᱠᱟᱱᱟ᱾ ᱛᱚ ᱢᱤᱫᱴᱤᱡ ᱠᱟᱛᱷᱟ ᱱᱚᱰᱮ ᱮᱛᱚᱦᱚᱵ ᱨᱮ ᱠᱩᱠᱞᱤ ᱛᱟᱦᱮᱱᱟ, ᱡᱩᱫᱤ ᱢᱤᱫ ᱦᱚᱲ ᱥᱟᱱᱛᱟᱲᱮ ᱵᱟᱝ ᱠᱟᱱᱟ, ᱛᱚ ᱩᱱᱤ ᱪᱮᱫ ᱞᱮᱠᱟᱛᱮ ᱯᱩᱥᱴᱟᱹᱣ ᱥᱟᱺᱦᱤᱡ ᱮ ᱨᱚᱲ ᱜᱟᱱ ᱫᱟᱲᱮᱭᱟᱜᱼᱟ, ᱵᱟᱝᱢᱟᱭ ᱚᱞ ᱜᱟᱱ ᱫᱟᱲᱮᱭᱟᱜᱼᱟ? ᱡᱩᱫᱤ ᱥᱟᱱᱛᱟᱲᱮ ᱵᱟᱝ ᱠᱟᱱᱟ, ᱥᱟᱱᱛᱟᱲ ᱦᱚᱲ ᱦᱚᱯᱚᱱᱮ ᱵᱟᱝ ᱠᱟᱱᱟ, ᱛᱚ ᱩᱱᱤ ᱪᱮᱫ ᱞᱮᱠᱟᱛᱮ ᱥᱟᱱᱛᱟᱲ ᱨᱚᱲ ᱯᱩᱥᱴᱟᱹᱣ ᱫᱟᱲᱮᱭᱟᱜᱼᱟ? ᱟᱯᱮ ᱯᱮ ᱧᱮᱞ ᱟᱠᱟᱫ ᱠᱚᱣᱟ, ᱫᱤᱠᱩ ᱠᱚ ᱡᱟᱦᱟᱸ ᱠᱚ ᱨᱚᱲᱟ, ᱵᱮᱲᱣᱟᱫ ᱜᱮᱠᱚ ᱨᱚᱲᱟ᱾ ᱛᱚᱵᱮ ᱡᱟᱦᱟᱸ ᱟᱵᱚ ᱥᱟᱱᱛᱟᱲᱤ ᱦᱚᱯᱚᱱ ᱠᱤᱱ ᱵᱮᱱᱟᱣ ᱟᱠᱟᱫᱼᱟ, ᱟᱵᱚ ᱜᱩᱨᱩ ᱜᱚᱢᱠᱮ ᱛᱟᱹᱠᱤᱱ ᱠᱤᱱ ᱵᱮᱱᱟᱣ ᱟᱠᱟᱫᱼᱟ ᱚᱞ ᱪᱤᱠᱤ, ᱛᱚ ᱩᱱᱠᱤᱱᱟᱜ ᱪᱮᱫ ᱞᱮᱠᱟᱨᱮ ᱵᱮᱲᱣᱟᱜ ᱠᱟᱱᱟ? ᱟᱨ ᱡᱟᱦᱟᱸᱭ ᱥᱟᱱᱛᱟᱲ ᱜᱮ ᱵᱟᱝ ᱠᱟᱱᱟᱭ, ᱯᱚᱞ ᱳᱞᱟᱯ ᱵᱚᱰᱤᱱ, ᱛᱚ ᱱᱩᱭᱟᱜ ᱪᱮᱫ ᱞᱮᱠᱟᱛᱮ ᱵᱟᱝ ᱵᱮᱲᱣᱟᱜᱚᱜ ᱠᱟᱱᱟ? ᱛᱚ ᱟᱵᱚ ᱢᱟ ᱚᱱᱟ ᱩᱞᱴᱟᱹᱜ ᱠᱟᱱᱟ᱾ ᱟᱠᱚ ᱠᱚ ᱢᱮᱱᱮᱫᱼᱟ ᱡᱟᱦᱟᱸ ᱥᱟᱱᱛᱟᱲ ᱦᱚᱯᱚᱱᱮ ᱵᱮᱱᱟᱣ ᱟᱠᱟᱫᱼᱟ ᱚᱱᱟ ᱫᱚ ᱵᱮᱲᱣᱟᱜᱚᱜ ᱠᱟᱱᱟ, ᱟᱨ ᱡᱟᱦᱟᱸ ᱥᱟᱱᱛᱟᱲ ᱦᱚᱯᱚᱱ ᱵᱟᱭ ᱵᱮᱱᱟᱣ ᱟᱠᱟᱫᱼᱟ ᱚᱱᱟ ᱫᱚ ᱦᱩᱭᱩᱜ ᱠᱟᱱᱟ ᱟᱹᱰᱤ ᱵᱷᱟᱹᱜᱤ ᱥᱟᱺᱦᱤᱡ ᱛᱮ ᱩᱪᱨᱟᱹᱜ ᱠᱟᱱᱟ᱾ ᱛᱚ ᱱᱚᱣᱟ ᱟᱯᱮ ᱪᱮᱫ ᱞᱮᱠᱟ ᱯᱮ ᱟᱠᱥᱮᱯᱴ ᱫᱟᱲᱮᱭᱟᱜ ᱠᱟᱱᱟ? ᱛᱚ ᱱᱚᱣᱟ ᱤᱫᱤ ᱠᱟᱛᱮ ᱟᱹᱰᱤᱜᱟᱱ ᱠᱟᱹᱦᱱᱤ ᱱᱚᱣᱟ ᱯᱟᱹᱪᱷᱞᱟᱹ ᱨᱮ ᱯᱟᱞᱮ ᱢᱮᱱᱟᱜ ᱜᱮᱭᱟ, ᱱᱚᱣᱟ ᱪᱮᱫ ᱪᱮᱠᱟ ᱱᱚᱣᱟ ᱠᱟᱜ ᱠᱟᱱᱟ᱾ ᱛᱚ ᱚᱱᱟ ᱨᱮᱭᱟᱜ ᱠᱟᱹᱦᱱᱤ ᱦᱚᱸ ᱠᱤᱪᱷᱩ ᱢᱟᱵᱚᱱ ᱵᱟᱲᱟᱭ ᱟᱠᱟᱫ ᱜᱮᱭᱟ ᱪᱮᱫ ᱪᱮᱠᱟ ᱦᱩᱭᱩᱜ ᱠᱟᱱᱟ᱾ ᱛᱚ ᱚᱱᱟ ᱠᱚᱫᱚ ᱱᱚᱰᱮ ᱵᱟᱵᱚᱱ ᱜᱟᱞᱢᱟᱨᱟᱜᱼᱟ᱾ ᱛᱚ ᱟᱯᱮ ᱡᱩᱫᱤ ᱧᱮᱞ ᱥᱟᱱᱟᱭᱮᱫ ᱯᱮᱭᱟ ᱱᱚᱣᱟ ᱨᱮᱭᱟᱜ ᱴᱷᱟᱹᱣᱠᱟᱹ ᱥᱟᱹᱨᱤ ᱠᱟᱛᱷᱟ, ᱛᱚ ᱟᱯᱮ ᱡᱟᱦᱟᱸᱭ ᱟᱵᱚ ᱢᱮᱱᱟᱜ ᱠᱤᱱᱟ ᱥᱨᱤᱯᱚᱛᱤ ᱴᱩᱰᱩ ᱜᱚᱢᱠᱮ ᱛᱟᱹᱠᱤᱱ, ᱛᱚ ᱡᱟᱦᱟᱸᱭ ᱥᱨᱤᱯᱚᱛᱤ ᱴᱩᱰᱩ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱ ᱦᱚᱸ ᱫᱩᱢᱠᱟ ᱤᱭᱩᱱᱤᱵᱷᱟᱨᱥᱤᱴᱤ ᱨᱮᱱ ᱯᱨᱚᱯᱷᱮᱥᱚᱨ ᱠᱟᱱ ᱜᱮᱭᱟ ᱠᱤᱱ᱾ ᱛᱚ ᱩᱱᱠᱤᱱ ᱟᱹᱠᱤᱱ ᱥᱟᱱᱛᱟᱲᱤ ᱛᱮ ᱟᱵᱚ ᱵᱟᱝᱢᱟ ᱚᱞ ᱪᱤᱠᱤ ᱞᱤᱯᱤ ᱛᱮ ᱡᱟᱦᱟᱸ ᱢᱮᱱᱟᱜᱼᱟ ᱟᱵᱚ ᱥᱚᱝᱵᱤᱫᱷᱟᱱ, ᱚᱱᱟ ᱠᱤᱱ ᱚᱞ ᱩᱛᱨᱟᱹᱣ ᱟᱠᱟᱫᱼᱟ ᱟᱵᱚ ᱚᱞ ᱪᱤᱠᱤ ᱛᱮ ᱟᱵᱚ ᱥᱟᱱᱟᱢ ᱥᱟᱱᱛᱟᱲᱤ ᱦᱚᱯᱚᱱ ᱠᱚ ᱞᱟᱹᱜᱤᱫ᱾ ᱛᱚ ᱟᱹᱠᱤᱱᱟᱜ ᱢᱚᱪᱟ ᱛᱮᱯᱮ ᱟᱸᱡᱚᱢ ᱫᱟᱲᱮᱭᱟᱜᱼᱟ, ᱟᱹᱠᱤᱱᱟᱜ ᱪᱮᱱᱮᱞ ᱢᱮᱱᱟᱜ ᱜᱮᱭᱟ ᱡᱟᱦᱟᱸ ᱥᱨᱤᱯᱚᱛᱤ ᱴᱩᱰᱩ ᱢᱮᱱᱛᱮ᱾ ᱛᱚ ᱚᱱᱟᱨᱮ ᱟᱯᱮ ᱯᱮ ᱧᱮᱞ ᱫᱟᱲᱮᱭᱟᱜᱼᱟ ᱠᱟᱨᱚᱱ ᱪᱮᱫ ᱠᱟᱱᱟ ᱟᱵᱚ ᱱᱚᱣᱟ ᱚᱞ ᱪᱤᱠᱤ ᱵᱤᱨᱳᱫᱷ ᱨᱮᱭᱟᱜ᱾ ᱛᱚ ᱩᱱᱠᱤᱱ ᱢᱟ ᱟᱹᱰᱤ ᱢᱟᱨᱟᱝ ᱯᱨᱚᱯᱷᱮᱥᱚᱨ ᱠᱟᱱᱟ ᱠᱤᱱ, ᱟᱹᱠᱤᱱ ᱥᱚᱝᱵᱤᱫᱷᱟᱱ ᱠᱤᱱ ᱚᱞ ᱩᱛᱨᱟᱹᱣ ᱟᱠᱟᱫᱼᱟ ᱟᱵᱚ ᱚᱞ ᱪᱤᱠᱤ ᱛᱮ᱾ ᱛᱚ ᱩᱱᱠᱤᱱ ᱫᱚ ᱠᱷᱟᱹᱞᱤ ᱠᱟᱛᱷᱟ ᱫᱚ ᱵᱟᱹᱠᱤᱱ ᱞᱟᱹᱭᱟ᱾ ᱛᱚ ᱩᱱᱠᱤᱱ ᱦᱚᱸ ᱟᱵᱚ ᱚᱞ ᱪᱤᱠᱤ ᱨᱮ ᱫᱟᱭᱟ ᱫᱩᱞᱟᱹᱲ ᱛᱟᱹᱠᱤᱱ ᱢᱮᱱᱟᱜᱼᱟ᱾ ᱟᱹᱰᱤ ᱫᱩᱞᱟᱹᱲ ᱠᱤᱱ, ᱛᱚ ᱚᱱᱟ ᱤᱫᱤ ᱠᱟᱛᱮ ᱟᱹᱠᱤᱱ ᱦᱚᱸ ᱥᱚᱝᱵᱤᱫᱷᱟᱱ ᱠᱤᱱ ᱚᱞ ᱩᱛᱨᱟᱹᱣ ᱟᱠᱟᱫ ᱜᱮᱭᱟ᱾ ᱛᱚ ᱱᱚᱣᱟ ᱠᱚ ᱤᱫᱤ ᱠᱟᱛᱮ ᱢᱟᱱᱮ ᱟᱵᱚ ᱵᱷᱤᱛᱨᱤ ᱨᱮ ᱡᱟᱦᱟᱸ ᱛᱩᱯᱩᱫ ᱪᱟᱹᱞᱩ ᱟᱠᱟᱱᱟ ᱚᱞ ᱪᱤᱠᱤ ᱤᱫᱤ ᱠᱟᱛᱮ, ᱚᱱᱟ ᱠᱚ ᱟᱯᱮ ᱪᱮᱫ ᱞᱮᱠᱟ ᱯᱮ ᱵᱩᱡᱷᱟᱹᱣᱮᱫᱼᱟ? ᱛᱚ ᱱᱚᱣᱟ ᱢᱟ ᱵᱷᱟᱹᱜᱤ ᱠᱟᱛᱷᱟ ᱢᱟ ᱵᱟᱝ ᱠᱟᱱ ᱜᱮᱭᱟ, ᱟᱹᱰᱤ ᱵᱟᱹᱲᱤᱡ ᱠᱟᱛᱷᱟ ᱢᱟ ᱠᱟᱛᱷᱟ ᱠᱟᱱ ᱜᱮᱭᱟ᱾ ᱛᱚ ᱱᱚᱣᱟ ᱠᱚ ᱟᱯᱮ ᱪᱮᱫ ᱞᱮᱠᱟ ᱯᱮ ᱵᱩᱡᱷᱟᱹᱣᱮᱫᱼᱟ, ᱚᱱᱟ ᱯᱮ ᱤᱧ ᱯᱮ ᱵᱟᱲᱟᱭ ᱦᱚᱪᱚᱧᱟ᱾ ᱤᱧ ᱢᱟ ᱟᱹᱰᱤ ᱫᱩᱠ ᱜᱤᱧ ᱵᱩᱡᱷᱟᱹᱣᱮᱫᱼᱟ᱾